ᱛᱚ ᱱᱤᱛᱚᱜ ᱡᱚᱛᱚ ᱠᱚ ᱡᱚᱦᱟᱨ ᱮᱛᱚᱦᱚᱵ ᱨᱮᱢᱟ, ᱟᱨ ᱱᱤᱛᱚᱜ ᱟᱞᱮ ᱟᱭᱢᱟ ᱰᱷᱮᱨ ᱞᱮ ᱧᱟᱯᱟᱢ ᱟᱠᱟᱱᱟ, ᱡᱟᱦᱟᱸ ᱛᱤᱱᱟᱹᱜ ᱜᱮ, ᱡᱟᱦᱟᱸ ᱫᱚ 2 ᱛᱟᱹᱨᱤᱠᱷ, 2 ᱢᱟᱨᱪ ᱨᱮ ᱢᱤᱫᱴᱮᱱ ᱫᱚᱦᱚ ᱞᱮᱱᱟ ᱢᱤᱴᱟᱯ ᱥᱟᱶᱛᱮ ᱥᱴᱩᱰᱤᱭᱳ ᱩᱫᱽᱜᱷᱟᱴᱚᱱ ᱦᱚᱸ, ᱡᱟᱦᱟᱸ ᱫᱚ ᱢᱟᱨᱰᱤ ᱵᱮᱨᱟ ᱥᱴᱩᱰᱤᱭᱳ᱾ ᱟᱨ ᱱᱚᱰᱮ ᱟᱭᱢᱟ ᱰᱷᱮᱨ ᱥᱮᱴᱮᱨ ᱟᱠᱟᱱᱟ ᱠᱚ, ᱟᱭᱢᱟ ᱥᱟᱺᱜᱤᱧ ᱠᱷᱚᱱ, ᱡᱟᱦᱟᱸ ᱫᱚ ᱤᱧ ᱪᱟᱠᱟᱭ ᱨᱮᱱ, ᱵᱤᱦᱟᱨ ᱨᱮᱱ, ᱟᱨ ᱡᱟᱢᱛᱟᱲᱟ ᱠᱷᱚᱱ, ᱫᱷᱟᱱᱵᱟᱫᱽ ᱠᱷᱚᱱ, ᱫᱩᱢᱠᱟ ᱠᱷᱚᱱ ᱟᱭᱢᱟ ᱠᱚ ᱥᱮᱴᱮᱨ ᱟᱠᱟᱱᱟ, ᱡᱟᱦᱟᱸ ᱫᱚ ᱥᱚᱸᱜᱮ ᱛᱮᱯᱮ ᱧᱮᱞᱮ ᱠᱟᱱ ᱜᱮᱭᱟ, ᱥᱟᱜᱮᱱ ᱮᱥᱮᱱ, ᱤᱱᱟᱹ ᱯᱚᱨᱮ ᱱᱩᱠᱩ ᱠᱚ ᱜᱟᱛᱮ ᱠᱚᱲᱟ ᱠᱟᱱᱟ ᱠᱚ, ᱢᱮᱱᱠᱷᱟᱱ ᱥᱟᱺᱜᱤᱧ ᱨᱮᱱᱤᱧ ᱞᱟᱹᱭ ᱟᱯᱮ ᱠᱟᱱᱟ, ᱡᱟᱦᱟᱸ ᱫᱚ ᱵᱟᱥᱠᱮ ᱵᱟᱹᱵᱩ, ᱤᱧ ᱨᱮᱱ ᱜᱩᱨᱩᱡᱤ ᱵᱟᱥᱠᱮ ᱵᱟᱹᱵᱩ ᱫᱟᱫᱟ, ᱤᱱᱟᱹ ᱯᱚᱨᱮ ᱚᱡᱤᱛ ᱮᱥᱮᱱ ᱟᱨ ᱚᱡᱤᱛ ᱮᱥᱮᱱ 2.0, ᱠᱷᱟᱛᱟᱨᱱᱟᱠ ᱦᱚᱲ ᱠᱟᱱᱟᱭ᱾ ᱢᱚᱛᱞᱚᱵ ᱵᱟᱵᱟᱨ ᱜᱚᱴᱮᱡ ᱪᱮᱱᱮᱞ ᱮ ᱪᱟᱹᱞᱩᱭᱮᱫᱟ, ᱵᱚᱦᱩᱛ ᱨᱟᱹᱦᱤᱥ, ᱵᱚᱦᱩᱛ ᱨᱟᱹᱦᱤᱥ᱾ ᱯᱷᱮᱥᱵᱩᱠ ᱯᱮᱡᱽ ᱢᱮᱱᱟᱜ ᱛᱤᱧᱟ, ᱢᱤᱫᱴᱮᱡ ᱥᱳᱥᱟᱞ ᱢᱤᱰᱤᱭᱟ ᱢᱮᱱᱟᱜ ᱛᱤᱧᱟ, ᱡᱟᱦᱟᱸ ᱫᱚ 48K ᱢᱮᱱᱟᱜ ᱠᱚᱣᱟ ᱯᱷᱚᱞᱳᱣᱟᱨ, ᱚᱱᱟ ᱨᱮ ᱨᱤᱭᱮᱠᱥᱚᱱ ᱵᱷᱤᱰᱤᱭᱳᱧ ᱵᱮᱱᱟᱣᱟ᱾ ᱟᱨ ᱢᱤᱫᱴᱮᱡ ᱢᱮᱱᱟᱜ ᱛᱤᱧᱟ ᱚᱡᱤᱛ ᱮᱥᱮᱱ ᱜᱮ, ᱚᱱᱟ 2.0 ᱠᱟᱱ ᱜᱮᱭᱟ, ᱚᱱᱟ ᱫᱚ ᱯᱷᱮᱥᱵᱩᱠ, ᱚᱱᱟ ᱫᱚ, ᱦᱮᱸ, 25K follower ᱢᱮᱱᱟᱜ ᱠᱚ ᱛᱤᱧᱟ, ᱢᱟᱱᱮ ᱪᱟᱨᱴᱤ ᱴᱳᱴᱟᱞ ᱤᱧ ᱪᱟᱞᱟᱣ ᱮᱫᱟ᱾ ᱛᱚ ᱟᱹᱰᱤ ᱠᱩᱨᱩᱢᱩᱴᱩ ᱠᱟᱛᱮ ᱤᱧ ᱢᱮᱦᱱᱚᱛ ᱠᱟᱛᱮ ᱤᱧ ᱪᱤᱠᱟᱹᱣ ᱠᱟᱫᱟ᱾ ᱟᱫᱚ ᱱᱤᱛᱚᱜ ᱴᱟᱭᱤᱢ ᱵᱟᱹᱧ ᱧᱟᱢ ᱫᱟᱲᱮᱭᱟᱜ ᱠᱟᱱᱟ ᱵᱟᱱᱟᱨ ᱨᱮ᱾ ᱢᱤᱫᱴᱮᱡ ᱠᱚ ᱰᱤᱢᱚᱱᱮᱴᱟᱭᱤᱡᱽ ᱠᱟᱫ ᱛᱤᱧᱟ ᱯᱷᱮᱥᱵᱩᱠ ᱦᱚᱸ, ᱚᱱᱟ ᱨᱮᱭᱟᱜ ᱜᱟᱭᱤᱰᱞᱟᱭᱤᱱ ᱟᱹᱰᱤ ᱡᱩᱫᱟᱹ ᱡᱩᱫᱟᱹ ᱢᱮᱱᱟᱜᱼᱟ᱾ ᱛᱚ ᱵᱩᱡᱷᱟᱹᱣ ᱯᱮ ᱛᱤᱱᱟᱹᱜ ᱠᱤᱥᱟᱹᱬ ᱦᱚᱲ ᱠᱟᱱᱟᱭ, ᱱᱤᱭᱟᱹ ᱨᱮᱜᱮ ᱵᱩᱡᱷᱟᱹᱣ ᱯᱮ ᱚᱡᱤᱛ ᱵᱷᱟᱭ ᱛᱤᱱᱟᱹᱜ ᱠᱤᱥᱟᱹᱬ ᱦᱚᱲ ᱠᱟᱱᱟᱭ ᱯᱮ᱾ ᱚᱱᱟ ᱠᱟᱢᱟᱣ ᱛᱮᱜᱮ ᱵᱩᱡᱷᱟᱹᱣ ᱯᱮ᱾ ᱜᱳᱯᱨᱳ ᱠᱚᱫᱚ᱾ ᱢᱟ ᱧᱮᱞᱮ ᱯᱮ, ᱵᱚᱦᱩᱛ ᱨᱟᱹᱦᱤᱥ ᱦᱚᱲ ᱠᱟᱱ ᱛᱟᱞᱮᱭᱟ ᱱᱩᱭ ᱫᱚ, ᱧᱮᱞ ᱴᱷᱤᱠ ᱠᱟᱜ᱾ ᱤᱱᱟᱹ ᱯᱚᱨᱮ ᱥᱚᱸᱜᱮ ᱛᱮ ᱱᱩᱭ ᱤᱧ ᱨᱮᱱ ᱜᱩᱨᱩᱡᱤ ᱢᱮᱱᱟᱭᱟ, ᱡᱟᱦᱟᱸ ᱫᱚ ᱢᱤᱫ ᱵᱟᱨ ᱠᱟᱛᱷᱟ᱾ ᱦᱮᱸ, ᱡᱚᱦᱟᱨ ᱜᱮ ᱡᱚᱛᱚ ᱠᱚ᱾ ᱟᱨ ᱱᱚᱰᱮ ᱦᱮᱡ ᱦᱩᱭ ᱠᱟᱱᱟ, ᱛᱚ ᱯᱮ ᱧᱮᱞ ᱠᱮᱫ ᱜᱮᱭᱟ ᱯᱨᱳᱜᱨᱟᱢ ᱠᱚ, ᱟᱨ ᱟᱹᱰᱤ ᱨᱟᱹᱥᱠᱟᱹ ᱵᱩᱡᱷᱟᱹᱣ ᱮᱱᱟ, ᱢᱟᱱᱮ ᱡᱮ ᱯᱩᱨᱟᱹ ᱢᱚᱡᱽ ᱜᱮ ᱵᱩᱡᱷᱟᱹᱣ ᱮᱱᱟ᱾ ᱟᱨ ᱡᱚᱢ ᱧᱩ ᱵᱟᱲᱟ ᱠᱮᱫᱟᱞᱮ, ᱟᱫᱚ ᱱᱤᱛᱚᱜ ᱫᱚᱞᱮ ᱪᱟᱞᱟᱜ ᱞᱟᱹᱜᱤᱫ ᱞᱮ, ᱪᱮᱫᱟᱜ ᱥᱮ ᱟᱹᱭᱩᱵ ᱵᱮᱨ ᱮᱱᱟ, 5:30 ᱵᱟᱡᱟᱜ ᱞᱟᱹᱜᱤᱫᱚᱜ ᱠᱟᱱᱟ᱾ ᱟᱫᱚ ᱢᱟ ᱞᱟᱦᱟ ᱥᱮᱫ ᱱᱚᱰᱮ ᱫᱟᱫᱟ ᱛᱟᱠᱚ ᱢᱮᱱ ᱛᱟᱵᱚᱱᱟ᱾ ᱤᱧ ᱫᱚ ᱢᱮᱱᱫᱚᱧ ᱢᱮᱛᱟᱣ ᱠᱟᱱ ᱜᱮᱭᱟ, ᱛᱟᱦᱮᱱ ᱯᱮ ᱢᱮᱱᱛᱮ, ᱠᱷᱩᱜ ᱞᱮᱠᱟ ᱛᱟᱹᱲᱤ ᱠᱚᱵᱚᱱ ᱥᱚᱨᱚᱡ ᱵᱟᱲᱟᱭᱟ᱾ ᱟᱨ ᱱᱤᱛᱚᱜ ᱜᱮ ᱛᱟᱦᱮᱱ ᱵᱟᱠᱚ ᱢᱮᱱᱫᱟ, ᱟᱫᱚ ᱪᱮᱫ ᱮᱱᱛᱮ ᱤᱧ ᱦᱚᱧ ᱦᱩᱫᱤᱥ ᱫᱟ ᱥᱟᱺᱜᱤᱧ ᱦᱚᱲ ᱠᱟᱱᱟ ᱠᱚ᱾ ᱟᱨ ᱱᱤᱛᱚᱜ ᱦᱚᱸ ᱫᱚᱦᱚ ᱜᱮ ᱵᱷᱟᱹᱜᱤ ᱛᱮ ᱛᱟᱦᱮᱸ ᱠᱚᱜ ᱠᱷᱟᱱ ᱛᱚᱵᱮ ᱢᱟ ᱱᱟᱭᱤᱴ ᱵᱷᱚᱨ ᱨᱮ ᱚᱠᱟ ᱠᱚᱨᱮ, ᱛᱮᱦᱮᱧ ᱢᱟ ᱟᱨᱦᱚᱸ ᱚᱠᱟ ᱥᱮᱫ ᱫᱚᱝ ᱥᱚᱜᱚᱭ ᱦᱚᱸᱠᱚ ᱞᱟᱹᱭᱟᱹᱧ ᱠᱟᱱᱟ᱾ ᱤᱧ ᱫᱚ ᱚᱱᱛᱮ ᱞᱮ ᱪᱟᱞᱟᱣ ᱠᱚᱜᱼᱟ ᱯᱩᱨᱟᱹ᱾ ᱦᱮᱸ᱾ ᱛᱚ ᱱᱤᱛ ᱟᱵᱚ ᱥᱚᱨᱮᱱ ᱜᱚᱝᱠᱮ, ᱥᱚᱨᱮᱱ ᱜᱚᱝᱠᱮ ᱵᱞᱚᱜ, ᱡᱟᱦᱟᱸ ᱫᱚ ᱟᱵᱚᱨᱮᱱ ᱫᱟᱫᱟ ᱠᱟᱱᱟᱭ, ᱡᱟᱦᱟᱸ ᱫᱩᱢᱠᱟ ᱠᱷᱚᱱ ᱮ ᱥᱮᱴᱮᱨ ᱠᱟᱱᱟ, ᱡᱟᱦᱟᱸ ᱫᱚ ᱩᱱᱤ ᱥᱟᱶᱛᱮ ᱦᱚᱸ ᱢᱤᱫ ᱵᱟᱨ ᱠᱟᱛᱷᱟ᱾ ᱥᱟᱱᱟᱢ ᱢᱟᱨᱟᱝ ᱨᱮ, ᱥᱟᱱᱟᱢ ᱧᱮᱧᱮᱞᱤᱭᱟᱹ ᱵᱚᱭᱦᱟ ᱠᱚ, ᱜᱟᱛᱮ ᱠᱚ, ᱜᱚᱜᱚ ᱵᱟᱵᱟ ᱠᱚ, ᱥᱟᱱᱟᱢ ᱤᱧ ᱥᱮᱫ ᱠᱷᱚᱱ ᱡᱚᱦᱟᱨ᱾ ᱟᱨ ᱚᱵᱷᱤᱥᱮᱠ ᱵᱩ ᱡᱤᱛᱱᱟᱭ ᱠᱩᱨᱩᱢᱩᱴᱩ ᱠᱮᱫᱟᱭ, ᱟᱹᱰᱤ ᱟᱞᱮ ᱠᱚ ᱞᱟᱹᱜᱤᱫ ᱫᱚ ᱟᱹᱰᱤ ᱢᱚᱡᱽ ᱜᱮ᱾ ᱟᱨ ᱢᱚᱡᱽ ᱱᱤᱭᱟᱹ ᱞᱮ ᱵᱩᱡᱷᱟᱹᱣ ᱠᱮᱫᱟ, ᱡᱤᱛᱱᱟ ᱵᱷᱤ ᱵᱚᱭᱦᱟ ᱦᱤᱨᱤᱡ ᱯᱟᱹᱥᱤᱨ, ᱚᱱᱮ ᱠᱚ ᱢᱮᱱᱟ, ᱥᱮᱫᱟᱭ ᱯᱤᱞᱪᱩ ᱦᱟᱲᱟᱢ ᱯᱤᱞᱪᱩ ᱵᱩᱲᱦᱤ ᱠᱚ ᱯᱟᱥᱮᱡ ᱠᱚ ᱡᱟᱦᱟᱸ ᱢᱟᱱᱮ ᱠᱟᱛᱣᱟᱨ ᱠᱚᱨᱮ ᱠᱚ ᱴᱷᱮᱞᱟᱣ ᱥᱚᱜᱮ ᱵᱟᱲᱟ ᱠᱟᱜ ᱞᱮ ᱛᱟᱦᱮᱸᱜᱼᱟ᱾ ᱟᱫᱚ ᱱᱤᱛ ᱵᱟᱹᱭ ᱵᱟᱹᱭ ᱛᱮᱞᱮ ᱱᱤᱛ ᱞᱮ ᱧᱮᱞ ᱩᱯᱨᱩᱢᱚᱜ ᱠᱟᱱᱟ᱾ ᱟᱨ ᱟᱹᱰᱤ ᱥᱟᱨᱦᱟᱣ, ᱛᱮᱦᱮᱧ ᱞᱮᱠᱟᱱ ᱫᱤᱱ ᱫᱚ ᱯᱟᱥᱮᱡ ᱢᱤᱫᱴᱮᱡ ᱭᱟᱫᱜᱟᱨ ᱫᱤᱱ ᱛᱟᱦᱮᱱᱟ᱾ ᱟᱨ ᱢᱤᱫᱴᱮᱡ ᱡᱤᱛᱱᱟ ᱟᱞᱮ ᱱᱚᱣᱟ ᱨᱮ ᱠᱟᱹᱢᱤ ᱦᱚᱲ ᱟᱨ ᱟᱯᱮ ᱠᱚ ᱜᱚᱲᱚ ᱜᱚᱯᱚᱲ ᱛᱮ ᱢᱤᱫᱴᱮᱡ ᱥᱚᱝᱠᱚᱞᱯ ᱞᱮᱠᱟ, ᱵᱚᱞᱮ ᱢᱤᱫᱴᱮᱡ ᱮᱠᱛᱟ ᱞᱮᱠᱟ, ᱟᱨ ᱟᱵᱚ ᱥᱚᱢᱟᱡᱽ ᱛᱟᱞᱟᱨᱮ ᱡᱤᱛᱱᱟ ᱵᱷᱤ ᱠᱟᱛᱣᱟᱨ ᱢᱮᱱᱟᱜ, ᱚᱱᱮ ᱠᱚ ᱢᱮᱱᱟ, ᱨᱟᱪᱟ ᱨᱮᱭᱟᱜ ᱠᱟᱛᱣᱟᱨ ᱫᱤᱱᱟᱹᱢᱮᱢ ᱡᱚᱜᱟ, ᱫᱤᱱᱟᱹᱢ ᱜᱮ ᱠᱟᱛᱣᱟᱨᱚᱜᱼᱟ᱾ ᱟᱫᱚ ᱵᱟᱵᱚᱱ ᱢᱮᱱᱟ ᱵᱚᱞᱮ ᱠᱟᱛᱣᱟᱨᱚᱜ ᱠᱟᱱᱟ ᱢᱮᱱᱛᱮ, ᱟᱫᱚ ᱵᱚᱱ ᱠᱩᱨᱩᱢᱩᱴᱩᱭᱟ ᱥᱚᱢᱟᱡᱽ ᱨᱮᱭᱟᱜ ᱜᱟᱱᱫᱟᱹᱜᱤ ᱡᱚᱵ ᱛᱚᱠ ᱟᱵᱚ ᱵᱟᱵᱚᱱ ᱮᱠᱛᱟ, ᱚᱱᱮ ᱠᱚ ᱢᱮᱱᱟ, ᱢᱤᱫ ᱛᱤ ᱨᱮᱭᱟᱜ ᱢᱚᱬᱮ ᱜᱚᱴᱮᱡ ᱠᱟᱹᱴᱩᱵ ᱡᱚᱵ ᱛᱚᱠ ᱵᱟᱢ ᱢᱤᱫᱟ, ᱛᱚᱵ ᱛᱚᱠ ᱫᱚ ᱵᱟᱝ ᱦᱩᱭᱩᱜᱼᱟ᱾ ᱟᱫᱚ ᱚᱱᱠᱟ ᱜᱮ ᱥᱟᱱᱟᱢᱟᱜ ᱮᱠᱛᱟ ᱛᱮᱜᱮ ᱵᱟᱲᱦᱟᱜᱼᱟ᱾ ᱟᱫᱚ ᱵᱤᱥᱮᱥ ᱫᱚ ᱵᱟᱹᱧ ᱞᱟᱹᱭ ᱛᱟᱵᱚᱱᱟ, ᱟᱨ ᱦᱟᱸᱜ ᱚᱱᱟ ᱵᱷᱤᱰᱤᱭᱳ ᱢᱟᱫᱽᱫᱷᱚᱢ ᱛᱮᱜᱮ ᱦᱟᱸᱜ ᱵᱟᱲᱟᱭᱚᱜᱼᱟ᱾ ᱟᱨ ᱢᱟ ᱛᱚᱵᱮ ᱟᱹᱰᱤ ᱟᱹᱰᱤ ᱥᱟᱨᱦᱟᱣ ᱱᱤᱭᱟᱹ ᱠᱚ ᱢᱚᱣᱠᱟ ᱮᱢᱚᱜ ᱞᱟᱹᱜᱤᱫ, ᱟᱨ ᱞᱮ ᱥᱮᱴᱮᱨ ᱮᱱᱟ᱾ ᱢᱟ ᱛᱚᱵᱮ ᱟᱨᱦᱚᱸ ᱞᱟᱦᱟ ᱥᱮᱫ ᱟᱨ ᱵᱚᱭᱦᱟ ᱠᱚ᱾ ᱦᱳᱭ, ᱞᱟᱦᱟ ᱥᱮᱫ, ᱞᱟᱦᱟ ᱥᱮᱫ᱾ ᱦᱮᱸ, ᱟᱨᱦᱚᱸ ᱱᱚᱰᱮ ᱱᱤᱛᱚᱜ ᱥᱟᱜᱮᱱ ᱦᱩᱥᱮᱱ ᱫᱚ ᱢᱤᱫᱴᱟᱝ ᱠᱟᱛᱷᱟ ᱦᱚᱸ ᱵᱟᱭ ᱨᱚᱲ ᱠᱟᱜᱼᱟ᱾ ᱟᱫᱚ ᱤᱧ ᱨᱚᱲ ᱟᱪᱪᱷᱟ, ᱡᱚᱛᱚ ᱠᱷᱚᱱ ᱯᱟᱹᱦᱤᱞ ᱡᱚᱦᱟᱨ ᱜᱮ᱾ ᱛᱮᱦᱮᱧ ᱡᱟᱦᱟᱸ ᱱᱚᱰᱮ ᱪᱟᱠᱟᱭ ᱯᱨᱚᱠᱷᱚᱸᱰ ᱨᱮ, ᱵᱤᱦᱟᱨ ᱪᱟᱠᱟᱭ ᱨᱮ ᱫᱟᱫᱟᱣᱟᱜ ᱡᱟᱦᱟᱸ ᱥᱴᱩᱰᱤᱭᱳ ᱳᱯᱮᱱᱤᱝ ᱛᱟᱦᱮᱸ ᱞᱮᱱᱟ, ᱱᱚᱣᱟ ᱨᱮ ᱤᱧ ᱦᱚᱸᱧ ᱥᱚᱦᱚᱨ ᱥᱮᱴᱮᱨ ᱞᱮᱱᱟ, ᱫᱟᱫᱟᱭ ᱦᱚᱦᱚ ᱟᱹᱫᱤᱧ ᱛᱟᱦᱮᱱᱟ᱾ ᱚᱱᱟ ᱥᱟᱶ ᱥᱟᱶᱛᱮ ᱟᱞᱮᱨᱮᱱ ᱡᱟᱦᱟᱸ ᱛᱤᱱᱟᱹᱜ ᱟᱨᱦᱚᱸ ᱱᱚᱛᱮ ᱫᱟᱫᱟ ᱛᱟᱠᱚ ᱯᱮ ᱧᱮᱞ ᱠᱮᱫ ᱠᱚ, ᱩᱱᱠᱩ ᱠᱚ ᱞᱟᱹᱭ ᱵᱟᱲᱟᱣᱟᱫ ᱵᱚᱱᱟ ᱠᱤ ᱵᱚᱞᱮ ᱱᱚᱣᱟ ᱤᱭᱩᱴᱩᱵᱽ ᱡᱟᱦᱟᱸ ᱢᱮᱱᱟᱜᱼᱟ ᱟᱵᱚᱣᱟᱜ, ᱤᱭᱩᱴᱩᱵᱽ ᱦᱚᱛᱮ ᱛᱮᱜᱮ ᱱᱤᱛᱚᱜ ᱟᱞᱮ ᱯᱟᱹᱦᱤᱞ ᱫᱚᱢ ᱞᱮ ᱧᱟᱯᱟᱢ ᱮᱱᱟ᱾ ᱯᱟᱥᱮᱡ ᱫᱟᱫᱟ ᱡᱟᱦᱟᱸᱭ ᱦᱚᱦᱚᱣᱟᱫ ᱞᱮᱭᱟ ᱱᱚᱣᱟ ᱡᱟᱦᱟᱸ ᱟᱭᱟᱜ ᱳᱯᱮᱱᱤᱝ ᱨᱮ, ᱱᱚᱣᱟ ᱨᱮᱜᱮ ᱞᱮ ᱥᱚᱦᱚᱨ ᱥᱮᱴᱮᱨ ᱞᱮᱱᱟ, ᱥᱟᱱᱟᱢ ᱞᱮ ᱧᱟᱯᱟᱢ ᱮᱱᱟ᱾ ᱟᱨ ᱱᱩᱭᱟᱜ ᱡᱟᱦᱟᱸ ᱥᱴᱩᱰᱤᱭᱳ ᱳᱯᱮᱱᱤᱝ ᱮᱱᱟ, ᱱᱚᱣᱟ ᱳᱯᱮᱱᱤᱝ ᱨᱮ ᱟᱹᱰᱤ ᱵᱮᱥ ᱤᱧᱤᱧ ᱵᱩᱡᱷᱟᱹᱣ ᱠᱮᱫᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱫᱟᱫᱟ ᱟᱵᱚᱨᱮᱱ ᱡᱟᱦᱟᱸᱭ ᱚᱵᱷᱤᱥᱮᱠ ᱫᱟᱫᱟᱭ ᱦᱩᱭᱩᱜ ᱠᱟᱱᱟ, ᱟᱹᱰᱤ ᱟᱸᱴᱮ ᱢᱮᱦᱱᱚᱛ ᱫᱟ, ᱟᱹᱰᱤ ᱟᱸᱴᱮ ᱠᱩᱨᱩᱢᱩᱴᱩ ᱟᱠᱟᱫᱼᱟ᱾ ᱟᱨ ᱥᱟᱱᱟᱢ ᱦᱚᱲ ᱵᱚᱱ ᱟᱥᱚᱜᱼᱟ ᱠᱤ ᱵᱚᱞᱮ ᱱᱩᱭᱟᱜ ᱡᱟᱦᱟᱸ ᱥᱴᱩᱰᱤᱭᱳ ᱢᱮᱱᱟᱜ, ᱱᱚᱣᱟ ᱥᱴᱩᱰᱤᱭᱳ ᱨᱮ ᱡᱩᱫᱤ ᱨᱮᱠᱚᱨᱰᱤᱝ ᱞᱟᱹᱜᱤᱫ ᱡᱟᱦᱟᱸ ᱠᱷᱚᱡ ᱜᱮᱯᱮ ᱦᱤᱡᱩᱜ ᱛᱟᱵᱚᱱᱟ ᱥᱮ ᱯᱮ ᱨᱮᱠᱚᱨᱰᱤᱝ ᱞᱟᱹᱜᱤᱫ ᱯᱮ ᱢᱮᱱ ᱛᱟᱵᱚᱱᱟ, ᱛᱚ ᱫᱟᱫᱟ ᱥᱟᱞᱟᱜ ᱠᱚᱱᱴᱟᱠᱴ ᱛᱟᱵᱚᱱ ᱯᱮ᱾ ᱛᱚ ᱫᱟᱫᱟᱣᱟᱜ ᱱᱚᱰᱮ ᱜᱮ ᱯᱷᱳᱱ ᱱᱚᱢᱵᱚᱨ ᱛᱟᱦᱮᱱᱟ ᱥᱴᱩᱰᱤᱭᱳ ᱨᱮ, ᱡᱟᱦᱟᱸ ᱫᱚ ᱪᱟᱠᱟᱭ ᱯᱨᱚᱠᱷᱚᱸᱰ ᱨᱮ ᱢᱮᱱᱟᱜᱼᱟ᱾ ᱟᱨ ᱵᱟᱠᱷᱟᱡ ᱟᱭᱟᱜ ᱡᱟᱦᱟᱸ ᱪᱮᱱᱮᱞ ᱢᱮᱱᱟᱜᱼᱟ ᱢᱟᱹᱰᱤ ᱵᱟᱭᱟᱨ, ᱚᱱᱟ ᱨᱮ ᱪᱟᱞᱟᱣ ᱠᱟᱛᱮ ᱱᱩᱭᱟᱜ ᱞᱳᱠᱮᱥᱚᱱ ᱨᱮ ᱴᱨᱮᱠ ᱠᱟᱛᱮ ᱥᱤᱫᱷᱟᱹ ᱱᱩᱭᱟᱜ ᱥᱴᱩᱰᱤᱭᱳ ᱨᱮᱯᱮ ᱦᱮᱡ ᱫᱟᱲᱮᱭᱟᱜᱼᱟ ᱟᱨ ᱱᱚᱰᱮ ᱯᱮ ᱥᱮᱨᱮᱧ ᱦᱚᱪᱚ ᱫᱟᱲᱮᱭᱟᱜᱼᱟ᱾ ᱫᱟᱫᱟ ᱦᱚᱸᱭ ᱥᱮᱨᱮᱧᱟ, ᱥᱟᱶ ᱥᱟᱶᱛᱮ ᱟᱨᱦᱚᱸ ᱟᱯᱮ ᱡᱟᱦᱟᱸᱴᱟᱜ ᱥᱤᱝᱜᱟᱨ ᱯᱮ ᱠᱩᱥᱤᱭᱟᱠᱚᱣᱟ ᱩᱱᱠᱩ ᱠᱚ ᱥᱤᱝᱜᱟᱨᱟ, ᱥᱟᱶᱛᱮ ᱟᱯᱮ ᱨᱮᱠᱚᱨᱰᱤᱝ ᱥᱟᱶ ᱥᱟᱶᱛᱮ ᱠᱮᱢᱮᱨᱟ, ᱱᱚᱣᱟ ᱠᱚ ᱥᱟᱱᱟᱢ ᱮᱰᱤᱴᱤᱝ ᱥᱟᱱᱟᱢ ᱱᱚᱣᱟ ᱨᱮᱱᱟᱜ ᱯᱮ ᱧᱟᱢ ᱫᱟᱲᱮᱭᱟᱜᱼᱟ᱾ ᱛᱚ ᱟᱭ ᱦᱳᱯ ᱯᱟᱥᱮᱡ ᱯᱮ ᱵᱩᱡᱷᱟᱹᱣ ᱠᱮᱫ ᱛᱟᱵᱚᱱᱟ᱾ ᱱᱚᱣᱟ ᱜᱮ ᱢᱤᱫᱴᱟᱝ ᱳᱯᱮᱱᱤᱝ ᱥᱮᱨᱢᱚᱱᱤ ᱛᱟᱦᱮᱸ ᱞᱮᱱᱟ, ᱳᱯᱮᱱᱤᱝ ᱱᱩᱭᱟᱜ ᱡᱟᱦᱟᱸ ᱥᱴᱩᱰᱤᱭᱳ ᱨᱮᱱᱟᱜ ᱚᱱᱟᱜᱮ᱾ ᱟᱨ ᱱᱚᱰᱮ ᱦᱮᱡ ᱠᱟᱛᱮ ᱤᱧ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱱᱚᱝᱠᱟ ᱤᱧ ᱩᱢᱤᱫ ᱤᱧ ᱫᱚᱦᱚᱭᱮᱫᱟ ᱫᱟᱫᱟ ᱴᱷᱮᱡ ᱠᱤ ᱵᱚᱞᱮ ᱱᱚᱝᱠᱟ ᱟᱨᱦᱚᱸ ᱟᱹᱰᱤ ᱩᱥᱟᱹᱨᱟ ᱩᱥᱟᱹᱨᱟ ᱢᱟᱲᱟᱝ ᱥᱮᱫ ᱞᱟᱦᱟᱜ ᱛᱟᱵᱚᱱ᱾ ᱟᱪᱪᱷᱟ, ᱟᱭᱢᱟ ᱥᱟᱨᱦᱟᱣ᱾ ᱟᱨ ᱱᱤᱛᱚᱜ ᱡᱟᱦᱟᱸ ᱫᱚ ᱴᱤᱢ, ᱡᱟᱦᱟᱸ ᱫᱚ ᱟᱭᱢᱟ ᱜᱮ ᱤᱭᱩᱴᱩᱵᱟᱨ ᱢᱮᱱᱟᱜ ᱠᱚᱣᱟ, ᱡᱟᱦᱟᱸ ᱯᱮ ᱧᱮᱞᱮᱫ ᱠᱚᱜᱮᱭᱟ, ᱟᱭᱢᱟ ᱚᱸᱰᱮ ᱮᱦᱚᱵ ᱵᱷᱤᱰᱤᱭᱳ ᱨᱮᱦᱚᱸ ᱯᱮ ᱧᱮᱞ ᱠᱮᱫ ᱠᱚᱜᱮᱭᱟ᱾ ᱟᱨ ᱱᱤᱛᱚᱜ ᱠᱷᱟᱥ ᱦᱚᱲ ᱥᱟᱶ, ᱱᱩᱭ ᱫᱚ ᱟᱥᱚᱞ ᱱᱚᱰᱮ ᱯᱨᱳᱜᱨᱟᱢ ᱨᱮ ᱛᱩᱢᱫᱟᱜ ᱮ ᱨᱩᱭᱮᱫ ᱛᱟᱦᱮᱱᱟ᱾ ᱟᱨ ᱩᱱᱤ ᱤᱧ ᱨᱮᱱ ᱢᱮᱱ ᱠᱚᱢᱮᱰᱤᱭᱟᱱ, ᱡᱟᱦᱟᱸ ᱫᱚ ᱠᱚᱢᱮᱰᱤ ᱞᱟᱹᱜᱤᱫ ᱯᱩᱨᱟᱹ ᱞᱮ ᱛᱮᱭᱟᱨ ᱠᱟᱱᱟ, ᱢᱮᱱ ᱠᱚᱢᱮᱰᱤᱭᱟᱱ ᱡᱟᱦᱟᱸ ᱫᱚ ᱥᱤᱢᱚᱱ ᱢᱟᱨᱟᱱᱰᱤ ᱢᱮᱱᱛᱮ, ᱩᱱᱤ ᱥᱟᱞᱟᱜ ᱤᱧ ᱨᱚᱯᱚᱲ ᱦᱚᱪᱚ ᱵᱚᱱᱟ ᱛᱷᱚᱲᱟ ᱜᱟᱱ᱾ ᱪᱮᱫ ᱞᱮᱠᱟᱭ ᱨᱚᱲᱟ, ᱥᱚᱲᱚᱡ ᱠᱟᱫᱟᱭ ᱥᱮ ᱵᱟᱝ, ᱤᱧ ᱧᱮᱞᱮ ᱠᱟᱱᱟ᱾ ᱪᱮᱫ ᱤᱧ ᱨᱚᱲᱟ, ᱵᱟᱹᱧ ᱨᱚᱲᱟ, ᱡᱚᱛᱚ ᱦᱚᱲ ᱡᱚᱦᱟᱨ ᱜᱮ ᱫᱟᱫᱟ᱾ ᱤᱧ ᱛᱩᱢᱫᱟᱜ ᱤᱧ ᱨᱩᱭᱮᱫ ᱛᱟᱦᱮᱸᱫ, ᱚᱱᱟᱛᱮ ᱵᱟᱹᱧ ᱧᱟᱯᱟᱢ ᱵᱟᱲᱟ ᱟᱠᱟᱫ ᱵᱚᱱᱟ᱾ ᱟᱫᱚ ᱪᱮᱫ ᱤᱧ ᱞᱟᱹᱭᱟ? ᱦᱮᱸ, ᱵᱩᱡᱷᱟᱹᱣ ᱠᱤᱫᱟᱹᱧ, ᱟᱢᱟᱜ ᱯᱨᱳᱜᱨᱟᱢ ᱨᱮ ᱢᱚᱡᱽ ᱜᱤᱧ ᱵᱩᱡᱷᱟᱹᱣ ᱵᱟᱲᱟ ᱠᱮᱫᱟ᱾ ᱛᱷᱟᱝ ᱛᱷᱩᱝ, ᱛᱷᱟᱝ ᱛᱷᱩᱝ ᱛᱩᱢᱫᱟᱜ ᱠᱚ ᱵᱮᱥ ᱜᱤᱧ ᱨᱩ ᱵᱟᱲᱟ ᱠᱮᱫᱟ᱾ ᱟᱫᱚ ᱦᱚᱲ ᱜᱮᱠᱚ ᱟᱸᱡᱚᱢᱟ, ᱪᱮᱫ ᱞᱮᱠᱟ ᱠᱚ ᱟᱸᱡᱚᱢ ᱠᱮᱫᱟ, ᱵᱟᱠᱚ ᱟᱸᱡᱚᱢ ᱠᱮᱫᱟ, ᱠᱟᱹᱭᱟᱹ ᱵᱟᱹᱧ ᱨᱩ ᱵᱟᱲᱟ ᱟᱠᱟᱫ ᱛᱟᱦᱮᱸᱫ, ᱛᱩᱢᱫᱟᱜ ᱠᱚᱫᱚ ᱢᱟᱲᱣᱟ ᱞᱟᱛᱟᱨ ᱨᱮᱜᱤᱧ ᱨᱩ ᱵᱟᱲᱟᱭᱟ᱾ ᱟᱨ ᱥᱚᱦᱨᱟᱭ ᱠᱚᱨᱮᱧ ᱠᱩᱞᱦᱤ ᱠᱚᱨᱮᱧ ᱜᱩᱲᱫᱟᱹᱢ ᱵᱟᱲᱟᱜᱼᱟ᱾ ᱟᱫᱚ ᱱᱚᱰᱮ ᱢᱮᱠᱥ ᱥᱟᱢᱟᱝ ᱨᱮ ᱛᱤᱱ ᱯᱷᱟᱥᱴ ᱮᱵᱟᱨ ᱛᱷᱟᱝ ᱛᱷᱩᱝ, ᱛᱷᱟᱝ ᱛᱷᱩᱝ ᱢᱮᱛᱟ ᱫᱤᱧᱟ, ᱨᱩ ᱢᱮ, ᱨᱩ ᱠᱮᱫᱟᱹᱧ, ᱪᱮᱫ ᱞᱮᱠᱟ ᱟᱸᱡᱚᱢ ᱮᱱᱟ, ᱚᱱᱟ ᱠᱚᱫᱚ ᱵᱟᱹᱧ ᱞᱟᱹᱭ ᱫᱟᱲᱮᱭᱟᱜᱼᱟ᱾ ᱦᱮᱸ, ᱟᱨ ᱪᱮᱫ ᱤᱧ ᱢᱮᱱᱟ, ᱤᱱᱟᱹᱜ ᱢᱮᱱ ᱠᱟᱛᱮᱧ ᱢᱩᱪᱟᱹᱫ ᱠᱟᱜ ᱠᱟᱱᱟ, ᱢᱟ, ᱡᱚᱦᱟᱨ ᱜᱮ᱾ ᱟᱨ ᱫᱟᱠᱟᱢ ᱡᱚᱢ ᱵᱟᱲᱟ ᱠᱮᱫᱟ? ᱵᱟ, ᱪᱮᱫ ᱫᱟᱠᱟᱧ ᱡᱚᱢᱟ? ᱚᱸᱰᱮ ᱮᱱᱟᱱ ᱠᱷᱚᱱ ᱫᱩᱲᱩᱵ ᱟᱠᱟᱱᱟᱹᱧ, ᱫᱩᱲᱩᱵ ᱟᱠᱟᱱᱟᱹᱧ ᱚᱸᱰᱮ ᱠᱩᱨᱥᱤ ᱨᱮᱜᱮ, ᱛᱷᱟᱝ ᱛᱷᱩᱝ ᱛᱩᱢᱫᱟᱜ ᱠᱚᱧ ᱪᱮᱴᱟᱜ ᱵᱟᱲᱟᱭᱟ᱾ ᱟᱪᱪᱷᱟ, ᱪᱚᱞᱚ, ᱠᱩᱪᱷᱩ ᱴᱟᱭᱤᱢ ᱨᱮ ᱢᱤᱫ ᱫᱚᱢ ᱛᱮ ᱫᱟᱠᱟ ᱞᱟᱝ ᱡᱚᱢᱟ᱾ ᱟᱨ ᱱᱚᱜᱼᱚᱭ ᱦᱟᱸᱜ ᱟᱭᱢᱟ ᱜᱮ ᱢᱮᱱᱟᱜ ᱠᱚᱣᱟ, ᱟᱫᱚ ᱦᱟᱸᱜ ᱮᱱᱛᱮ ᱟᱭᱢᱟ ᱞᱟᱢᱵᱟᱜᱼᱟ ᱵᱷᱤᱰᱤᱭᱳ ᱦᱚᱸ, ᱚᱱᱟᱛᱮ ᱦᱟᱞᱟᱝᱠᱤ ᱟᱥᱠᱮᱛ ᱟᱞᱚ ᱯᱮ ᱵᱩᱡᱽ ᱛᱟᱵᱚᱱᱟ᱾ ᱟᱨ ᱥᱟᱱᱟᱢ ᱦᱚᱲ ᱫᱚ ᱦᱟᱸᱜ ᱵᱟᱹᱧ ᱠᱩᱞᱤᱭᱮᱫ ᱵᱚᱱᱟ, ᱟᱨ ᱟᱯᱮ ᱠᱚᱦᱚᱸ ᱯᱮ ᱥᱚᱦᱚᱨ ᱥᱮᱴᱮᱨ ᱮᱱᱛᱮ, ᱟᱨ ᱥᱟᱶᱛᱮ ᱟᱭᱢᱟ ᱦᱚᱲ ᱜᱮᱠᱚ ᱥᱚᱦᱚᱨ ᱥᱮᱴᱮᱨ ᱮᱱᱟ᱾ ᱟᱨ ᱡᱟᱦᱟᱸ ᱛᱤᱱᱟᱹᱜ ᱫᱚ ᱩᱢᱤᱫ ᱵᱟᱝ ᱛᱟᱦᱮᱸ ᱠᱟᱱᱟ, ᱢᱮᱱᱠᱷᱟᱱ ᱪᱮᱫ ᱤᱧ ᱢᱮᱱᱟ, ᱤᱧ ᱦᱚᱸ ᱟᱹᱰᱤ ᱢᱚᱡᱽ ᱤᱧ ᱵᱩᱡᱽ ᱠᱮᱫᱟ᱾ ᱨᱟᱥᱚ ᱠᱟᱭᱛᱮ ᱱᱩᱠᱩ ᱫᱟᱫᱟ ᱛᱟᱠᱚ ᱟᱨ ᱜᱩᱨᱩᱡᱤ ᱤᱧ ᱨᱮᱱ ᱡᱟᱦᱟᱸ ᱠᱚ ᱥᱚᱦᱚᱨ ᱥᱮᱴᱮᱨ ᱮᱱᱟ, ᱛᱚ ᱪᱮᱫ ᱤᱧ ᱢᱮᱱᱟ, ᱫᱚᱦᱚ ᱠᱚ ᱨᱮᱱᱟᱜ ᱢᱟ ᱟᱹᱰᱤ ᱡᱳᱨ ᱢᱚᱱᱮᱭᱟᱹᱧ ᱠᱟᱱᱟ, ᱢᱮᱱᱠᱷᱟᱱ ᱪᱮᱫ ᱤᱧ ᱢᱮᱱᱟ ᱟᱫᱚ? ᱦᱮᱸ ᱥᱮ ᱛᱚ᱾ ᱚᱱᱟᱜᱮ᱾ ᱢᱮᱛᱟ ᱵᱟᱲᱟᱭᱮᱫ ᱠᱚᱣᱟᱹᱧ, ᱛᱟᱹᱲᱤ ᱠᱚᱵᱚᱱ ᱥᱚᱲᱮ ᱠᱮᱭᱟ᱾ ᱚᱱᱟᱜᱮ, ᱟᱹᱰᱤ ᱫᱟᱲᱮᱧ ᱫᱟᱬᱟ ᱦᱚᱪᱚ ᱠᱮᱫ ᱠᱚᱣᱟ᱾ ᱟᱹᱰᱤ ᱥᱚᱠ ᱛᱟᱦᱮᱸ ᱠᱟᱱ ᱛᱤᱧᱟᱹ, ᱢᱤᱫ ᱛᱮᱞᱮ ᱫᱟᱬᱟᱭᱟ, ᱯᱷᱟᱞᱱᱟ ᱪᱤᱞᱱᱟ ᱫᱩᱱᱤᱭᱟᱹ ᱫᱟᱨᱮ᱾ ᱢᱮᱱᱠᱷᱟᱱ, ᱪᱚᱞᱚ ᱴᱷᱤᱠ ᱜᱮᱭᱟ, ᱟᱹᱰᱤ ᱢᱚᱡᱽ ᱤᱧ ᱵᱩᱡᱷᱟᱹᱣ ᱠᱮᱫᱟ ᱤᱧ ᱦᱚᱸ᱾ ᱟᱨᱦᱚᱸ ᱱᱮᱠᱥᱴ ᱴᱟᱭᱤᱢ ᱟᱨ ᱵᱮᱦᱛᱟᱨ ᱨᱮᱭᱟᱜ ᱵᱚᱱ ᱪᱮᱥᱴᱟᱭᱟ᱾ ᱟᱨ ᱟᱞᱟᱝᱟᱜ ᱢᱟ ᱪᱮᱫ ᱞᱟᱝ ᱯᱞᱟᱱ ᱠᱟᱫᱟ ᱦᱟᱸᱜ, ᱦᱮᱸ, ᱠᱚᱢᱮᱰᱤ ᱠᱚ? ᱯᱞᱟᱱ ᱦᱩᱭᱩᱜᱼᱟ ᱞᱟᱦᱟ ᱥᱮᱫ, ᱦᱮᱸ᱾ ᱵᱟᱲᱟᱭ ᱦᱚᱪᱚᱭᱮᱫ ᱯᱮᱭᱟᱹᱧ ᱱᱚᱣᱟ ᱵᱷᱤᱰᱤᱭᱳ ᱢᱟᱫᱽᱫᱷᱚᱢ ᱛᱮᱜᱮ ᱡᱮ ᱞᱟᱦᱟ ᱥᱮᱫ ᱦᱟᱸᱜ ᱟᱹᱞᱤᱧ ᱥᱚᱸᱜᱮ ᱛᱮ ᱠᱚᱢᱮᱰᱤ ᱵᱷᱤᱰᱤᱭᱳ ᱞᱤᱧ ᱵᱮᱱᱟᱣᱟ᱾ ᱠᱚᱢᱮᱰᱤ ᱵᱷᱤᱰᱤᱭᱳ ᱡᱟᱦᱟᱸ ᱫᱚ ᱢᱤᱫᱴᱮᱡ ᱠᱚᱢᱮᱰᱤ ᱱᱩᱭᱟᱜ ᱪᱮᱱᱮᱞ ᱨᱮᱯᱮ ᱧᱮᱞ ᱠᱮᱫᱟ, ᱚᱱᱟ ᱴᱟᱭᱤᱯ ᱜᱮ ᱛᱟᱦᱮᱱᱟ ᱦᱟᱸᱜ᱾ ᱦᱮᱸ᱾ ᱟᱫᱚ ᱵᱟᱱᱟ ᱦᱚᱲᱟᱜ ᱪᱮᱱᱮᱞ ᱨᱮ ᱦᱟᱸᱜ, ᱵᱟᱱᱟ ᱦᱚᱲᱟᱜ ᱪᱮᱱᱮᱞ ᱞᱟᱹᱜᱤᱫ, ᱤᱧᱟᱹᱜ ᱪᱮᱱᱮᱞ ᱨᱮᱦᱚᱸ ᱚᱱᱠᱟᱱᱟᱜ ᱵᱷᱤᱰᱤᱭᱳ ᱟᱯᱞᱳᱰᱚᱜᱼᱟ ᱟᱨ ᱱᱩᱭᱟᱜ ᱨᱮᱦᱚᱸ᱾ ᱛᱚ ᱚᱱᱟ ᱞᱟᱹᱜᱤᱫ ᱠᱟᱹᱢᱤ ᱠᱩᱨᱩᱢᱩᱴᱩ ᱦᱩᱭᱩᱜᱼᱟ, ᱱᱤᱭᱟᱹ ᱢᱤᱫ ᱵᱟᱨ ᱢᱟᱹᱦᱱᱟᱹ ᱠᱷᱚᱱ ᱜᱮ ᱦᱟᱸᱜ ᱮᱦᱚᱵᱚᱜᱼᱟ᱾ ᱦᱮᱸ᱾ ᱛᱚ ᱢᱟ ᱛᱚᱵᱮ ᱠᱷᱟᱱ ᱤᱱᱟᱹᱜᱮ᱾ ᱢᱤᱫᱴᱟᱝ ᱠᱟᱛᱷᱟ ᱟᱨᱦᱚᱸᱧ ᱢᱮᱱᱟ, ᱱᱚᱣᱟ ᱵᱷᱤᱰᱤᱭᱳ ᱨᱮᱜᱮ ᱢᱮᱱᱫᱟ, ᱡᱚᱠᱷᱚᱱ ᱡᱟᱦᱟᱸᱭ ᱠᱚᱢᱮᱰᱤ ᱨᱮ ᱟᱵᱚ ᱮᱨᱤᱭᱟ ᱨᱮ, ᱡᱟᱦᱟᱸ ᱟᱵᱚ ᱪᱟᱠᱟ ᱮᱨᱤᱭᱟ ᱨᱮ ᱡᱟᱦᱟᱸ ᱠᱚᱢᱮᱰᱤ ᱢᱚᱱᱮ ᱢᱮᱱᱟᱜ ᱛᱟᱵᱚᱱᱟ, ᱛᱚ ᱠᱚᱱᱴᱮᱠᱴ ᱫᱟᱲᱮᱭᱟᱜᱼᱟ ᱯᱮ ᱤᱧ ᱥᱟᱶᱛᱮ᱾ ᱡᱟᱦᱟᱸᱭ ᱟᱨᱴᱤᱥᱴ ᱢᱮᱱᱟᱜ ᱵᱚᱱᱟ, ᱡᱟᱦᱟᱸ ᱥᱚᱠᱪᱷᱚᱢ ᱵᱚᱱ ᱵᱩᱡᱷᱟᱹᱣᱟ ᱠᱚᱢᱮᱰᱤ ᱞᱟᱹᱜᱤᱫ, ᱠᱚᱱᱴᱮᱠᱴ ᱫᱟᱲᱮᱭᱟᱜᱼᱟ ᱯᱮ᱾ ᱤᱥᱮ ᱱᱚᱝᱠᱟᱱ ᱠᱚᱲᱟ ᱫᱚᱨᱠᱟᱨᱚᱜᱼᱟ, ᱡᱟᱦᱟᱸ ᱫᱚ ᱮᱠᱫᱚᱢ ᱯᱩᱨᱟᱹ ᱡᱤ ᱡᱟᱱ ᱠᱟᱛᱮ ᱱᱚᱣᱟ ᱨᱮᱜᱮ ᱞᱟᱜᱟᱣ ᱦᱩᱭᱩᱜᱼᱟ, ᱠᱳᱭ ᱵᱟᱨᱦᱮ ᱠᱟᱹᱢᱤ ᱵᱟᱝ᱾ 2-3 ᱢᱟᱹᱦᱱᱟᱹ ᱠᱷᱟᱹᱞᱤ ᱡᱤ ᱡᱟᱱ ᱞᱟᱜᱟᱣ ᱯᱮ, ᱯᱚᱨᱤᱱᱟᱢ ᱵᱮᱦᱛᱚᱨ ᱦᱳᱜᱟ, ᱱᱚᱣᱟ ᱯᱩᱨᱟᱹ ᱜᱮᱨᱮᱱᱴᱤ ᱮᱢ ᱠᱟᱛᱮᱧ ᱢᱮᱛᱟ ᱯᱮ ᱠᱟᱱᱟ᱾ ᱵᱟᱥ, ᱟᱜᱟᱨ ᱢᱮᱱᱟᱜ ᱵᱚᱱᱟ ᱡᱟᱦᱟᱸᱭ ᱜᱮ ᱥᱩᱯᱩᱨ ᱨᱮ ᱡᱟᱦᱟᱸ ᱟᱨᱴᱤᱥᱴ ᱠᱚᱢᱮᱰᱤᱭᱟᱱ ᱫᱚᱨᱠᱟᱨᱚᱜ ᱠᱟᱱᱟᱞᱮ, ᱡᱟᱫᱟ ᱠᱷᱚᱱ ᱡᱟᱫᱟ ᱢᱤᱫ ᱴᱤᱢ ᱵᱮᱱᱟᱣ ᱞᱟᱹᱜᱤᱫ᱾ ᱱᱚᱣᱟ ᱨᱮ ᱯᱞᱟᱥ ᱯᱚᱭᱮᱱᱴ ᱱᱚᱣᱟ ᱠᱟᱱᱟ ᱡᱮ ᱟᱞᱚᱯᱮ ᱢᱮᱱᱟ ᱯᱚᱭᱥᱟᱧ ᱮᱢᱟ ᱯᱮᱭᱟ, ᱚᱱᱟ ᱫᱚ ᱵᱟᱝ᱾ ᱟᱯᱮᱭᱟᱜ ᱦᱚᱸ ᱪᱮᱱᱮᱞ ᱛᱟᱦᱮᱱᱟ, ᱟᱯᱮ ᱟᱯᱮᱭᱟᱜ ᱪᱮᱱᱮᱞ ᱞᱟᱹᱜᱤᱫ ᱯᱮ ᱠᱟᱹᱢᱤᱭᱟ, ᱟᱞᱮ ᱟᱞᱮᱭᱟᱜ ᱪᱮᱱᱮᱞ ᱞᱟᱹᱜᱤᱫ ᱞᱮ ᱠᱟᱹᱢᱤᱭᱟ᱾ ᱛᱚ ᱡᱚᱛᱚ ᱦᱚᱲ ᱵᱚᱱ ᱠᱟᱹᱢᱤᱭᱟ, ᱟᱯᱮ ᱦᱚᱸ ᱯᱚᱭᱥᱟ ᱦᱤᱡᱩᱜ ᱛᱟᱯᱮᱭᱟ, ᱟᱞᱮ ᱦᱚᱸ ᱯᱚᱭᱥᱟ ᱦᱤᱡᱩᱜ ᱛᱟᱞᱮᱭᱟ᱾ ᱟᱯᱮ ᱛᱮᱜᱮ ᱛᱷᱟᱹᱨᱤ ᱫᱟᱠᱟ ᱯᱮ ᱟᱹᱜᱩᱭᱟ, ᱴᱤᱯᱷᱤᱱ ᱫᱟᱠᱟ ᱡᱚ ᱞᱮᱵᱚᱨ ᱠᱟᱹᱢᱤ ᱞᱮᱠᱟ᱾ ᱟᱞᱮ, ᱤᱧ ᱫᱚ ᱢᱤᱫ ᱥᱟᱹᱠᱲᱤ ᱵᱟᱹᱧ ᱮᱢᱟ ᱯᱮᱭᱟ, ᱫᱚ ᱪᱮᱫ ᱯᱮ? ᱴᱤᱯᱷᱤᱱ᱾ ᱟᱥᱚᱞ ᱵᱟᱛ ᱦᱩᱭᱩᱜ ᱠᱟᱱᱟ, ᱟᱥᱚᱞ ᱵᱟᱛ ᱢᱤᱫᱴᱮᱡ ᱠᱟᱛᱷᱟᱧ ᱢᱮᱱᱟ, ᱫᱤᱥᱟᱹ ᱠᱮᱫ ᱟᱹᱧ ᱡᱮ ᱠᱟᱛᱷᱟ ᱫᱚ ᱱᱚᱝᱠᱟ ᱠᱟᱱᱟ ᱡᱮ ᱯᱟᱦᱞᱮ ᱢᱟᱱᱮ ᱯᱷᱮᱥ ᱵᱷᱮᱞᱩ ᱵᱮᱱᱟᱣ ᱨᱮᱱᱟᱝ ᱵᱚᱱ ᱪᱮᱥᱴᱟᱭᱟ᱾ ᱯᱷᱮᱥ ᱵᱷᱮᱞᱩ ᱯᱟᱦᱞᱮ ᱧᱩᱛᱩᱢ ᱠᱟᱢᱟᱣ ᱢᱮ, ᱩᱥᱠᱮ ᱵᱟᱫ ᱯᱚᱭᱥᱟ ᱫᱚ ᱟᱯᱱᱮᱢ ᱠᱟᱢᱟᱣᱟ, ᱤᱱᱟᱹ ᱯᱟᱠᱠᱟᱧ ᱵᱟᱲᱟᱭᱟ᱾ ᱫᱟᱨᱮ ᱨᱚᱦᱚᱭ ᱢᱮ ᱟᱨ ᱯᱷᱚᱞ ᱫᱚ ᱟᱞᱚᱢ ᱪᱤᱱᱛᱟᱹᱭᱟ, ᱚᱱᱮ ᱠᱚ ᱢᱮᱱᱟ, ᱫᱟᱜ ᱫᱤᱱᱟᱹᱢ ᱫᱩᱞᱟᱜ ᱠᱷᱟᱡ ᱫᱚ ᱟᱡ ᱛᱮᱜᱮ ᱡᱚᱜ ᱜᱮᱭᱟ᱾ ᱦᱮᱸ, ᱚᱱᱟᱜᱮ ᱢᱟᱱᱮ ᱵᱟᱦᱟ ᱟᱹᱪᱩᱨ ᱨᱮᱭᱟᱜ, ᱯᱷᱤᱨ ᱡᱚ ᱫᱚ ᱦᱤᱡᱩᱜ ᱜᱮᱭᱟ᱾ ᱢᱤᱫ ᱥᱟᱹᱠᱲᱤ ᱵᱟᱭ ᱮᱢᱟ ᱯᱮ ᱨᱮᱭᱟᱜ ᱫᱚ ᱱᱚᱣᱟ ᱠᱟᱱᱟ, ᱫᱮᱠᱷᱚ ᱵᱷᱟᱭ, ᱟᱜᱟᱨ ᱡᱚᱲᱟᱣ ᱜᱮᱞᱟᱭ ᱯᱮ, ᱢᱟᱱ ᱞᱳ, ᱢᱟᱱ ᱞᱳ, ᱢᱟᱱ ᱞᱳ, ᱦᱮᱸ, ᱟᱜᱟᱨ 10 ᱜᱚᱴᱮᱡ ᱠᱚᱲᱟᱢ ᱛᱟᱦᱮᱱᱟ ᱟᱨ ᱤᱧ ᱡᱚᱢᱤᱧ ᱮᱢᱟ ᱯᱮᱭᱟ, ᱛᱚ ᱦᱳᱴᱮᱞ ᱨᱤᱧ ᱡᱚᱢ ᱦᱚᱪᱚ ᱠᱮᱫ ᱯᱮᱭᱟ, ᱢᱤᱫ ᱦᱚᱲ 100 ᱴᱟᱠᱟ, ᱫᱤᱱ ᱨᱮ ᱛᱤᱱᱟᱹᱜ ᱪᱟᱞᱟᱣᱱᱟ? 1000᱾ ᱛᱚ ᱵᱩᱡᱷᱟᱹᱣ ᱢᱮ, ᱟᱜᱟᱨ 30 ᱠᱮ 30, 10 ᱦᱚᱲ ᱞᱟᱹᱜᱤᱫ ᱵᱷᱤᱰᱤᱭᱳ ᱞᱟᱜᱟᱛᱟᱨ ᱵᱮᱱᱟᱣ ᱦᱩᱭᱩᱜᱼᱟ, ᱛᱚ ᱨᱳᱡᱽ ᱫᱤᱱ ᱵᱷᱤᱰᱤᱭᱳ ᱵᱟᱢ ᱵᱮᱱᱟᱣ ᱠᱷᱟᱡ ᱪᱮᱠᱟ ᱦᱩᱭᱩᱜᱼᱟ? ᱠᱳᱭ ᱪᱟᱱᱥ ᱵᱟᱹᱱᱩᱜᱼᱟ᱾ ᱟᱜᱟᱨ 10 ᱦᱚᱲ ᱢᱤᱫ ᱫᱤᱱ ᱨᱮ 1000 ᱤᱧ ᱡᱚᱢ ᱦᱚᱪᱚᱭᱮᱫ ᱯᱮᱭᱟ, ᱛᱚ 30 ᱫᱤᱱ, 1 ᱢᱟᱹᱦᱱᱟᱹ ᱨᱮ 30,000 ᱠᱷᱟᱹᱞᱤ ᱡᱚᱢ ᱨᱮ ᱪᱟᱞᱟᱜ ᱠᱟᱱᱟ᱾ ᱚᱱᱟ ᱠᱷᱚᱡ ᱵᱷᱟᱞ ᱡᱟᱦᱟᱸ ᱥᱮᱛᱟᱜ ᱨᱮ ᱡᱚᱢ ᱠᱟᱛᱮᱢ ᱦᱤᱡᱩᱜᱼᱟ ᱚᱲᱟᱜ ᱠᱷᱚᱱ, ᱚᱱᱟ ᱫᱟᱠᱟ ᱜᱮ ᱴᱤᱯᱷᱤᱱ ᱨᱮᱢ ᱯᱮᱠ ᱛᱚᱨᱟ ᱞᱮᱠᱷᱟᱡ ᱪᱮᱫ ᱪᱮᱠᱟ ᱠᱚᱜᱼᱟ ᱭᱟ? ᱦᱮᱸ, ᱴᱷᱤᱠ ᱫᱚ ᱴᱷᱤᱠ ᱜᱮᱢ ᱢᱮᱱᱫᱟ᱾ ᱤᱧ ᱫᱚ ᱛᱟᱹᱲᱤᱧ ᱟᱹᱜᱩᱭᱟ ᱨᱳᱡᱽ ᱨᱮ ᱛᱟᱹᱲᱤ᱾ ᱟᱫᱚ ᱚᱱᱟ ᱠᱟᱛᱷᱟ ᱜᱮ ᱢᱮᱱᱫᱟ, ᱠᱚᱢ ᱥᱮ ᱠᱚᱢ ᱥᱟᱱᱟᱢ ᱦᱚᱲ ᱵᱟᱧᱪᱟᱣ ᱠᱟᱛᱮ ᱟᱨ ᱡᱚᱢ ᱧᱩ ᱨᱮ ᱪᱮᱫ ᱯᱚᱭᱥᱟ ᱵᱚᱱ ᱠᱷᱚᱨᱪᱟᱭᱟ, ᱟᱯᱱᱟ ᱟᱯᱱᱤ ᱫᱟᱠᱟ ᱟᱹᱜᱩ ᱞᱮ ᱛᱤᱠᱤᱱ ᱚᱱᱟ ᱜᱮᱵᱚᱱ ᱡᱚᱢᱟ, ᱥᱩᱴᱤᱝ ᱠᱟᱛᱮ ᱟᱨᱦᱚᱸ ᱵᱚᱱ ᱪᱟᱞᱟᱣ ᱮᱱ ᱜᱮ᱾ ᱥᱤᱫᱷᱟᱹ ᱱᱚᱣᱟ ᱯᱞᱟᱱ ᱢᱮᱱᱟᱜᱼᱟ, ᱚᱱᱟ ᱤᱭᱟᱹᱛᱮ᱾ ᱛᱚ ᱚᱱᱟ ᱤᱭᱟᱹᱛᱮ ᱟᱞᱚᱯᱮ ᱫᱤᱠᱠᱟᱛᱚᱜ ᱛᱟᱵᱚᱱᱟ, ᱱᱚᱣᱟ ᱠᱚ ᱯᱞᱟᱱ ᱢᱮᱱᱟᱜ ᱛᱟᱞᱮᱭᱟ ᱠᱚᱢᱮᱰᱤ ᱨᱮᱱᱟᱜ, ᱟᱨ ᱱᱚᱣᱟ ᱯᱮ ᱧᱮᱞ ᱠᱮᱫ ᱜᱮ ᱥᱴᱩᱰᱤᱭᱳ ᱨᱮᱱᱟᱜ ᱢᱟ᱾ ᱟᱨ ᱠᱟᱛᱷᱟ ᱫᱚ ᱤᱱᱟᱹᱜ ᱜᱮ, ᱟᱨ ᱥᱟᱜᱮᱱ ᱵᱷᱟᱭ, ᱤᱱᱟᱹ ᱯᱚᱨᱮ ᱫᱟᱫᱟ, ᱥᱟᱱᱟᱢ ᱠᱚ ᱥᱮᱴᱮᱨ ᱮᱱᱟ᱾ ᱢᱚᱛᱞᱚᱵ ᱪᱮᱫ ᱤᱧ ᱢᱮᱱᱟ, ᱟᱹᱰᱤ ᱢᱚᱡᱽ ᱤᱧ ᱵᱩᱡᱷᱟᱹᱣ ᱫᱟᱹᱧ, ᱪᱮᱫᱟᱜ ᱡᱮ ᱯᱷᱟᱥᱴ ᱴᱟᱭᱤᱢ ᱱᱚᱝᱠᱟ ᱦᱩᱭᱩᱜ ᱠᱟᱱᱟ, ᱡᱟᱦᱟᱸ ᱫᱚ ᱩᱱᱟᱹᱜ ᱥᱟᱺᱜᱤᱧ ᱠᱷᱚᱱ ᱤᱧ ᱴᱷᱮᱱ ᱠᱚ ᱥᱮᱴᱮᱨ᱾ ᱤᱧ ᱦᱚᱸ ᱤᱧ ᱥᱮᱴᱮᱨᱚᱜ ᱟᱹᱧ ᱡᱟᱦᱟᱸ ᱥᱚᱢᱚᱭ᱾ ᱫᱤᱱ ᱛᱤᱭᱟᱹᱜᱚᱜ ᱠᱟᱱᱟ, ᱫᱤᱱ ᱛᱤᱭᱟᱹᱜᱚᱜ ᱠᱟᱱᱟ, ᱱᱩᱭ ᱦᱚᱸ ᱦᱚᱦᱚᱣᱟᱭ ᱦᱩᱭᱩᱜᱼᱟ ᱦᱟᱸᱜ᱾ ᱱᱩᱭ ᱦᱚᱸ ᱦᱚᱦᱚᱣᱟᱭ ᱦᱩᱭᱩᱜᱼᱟ᱾ ᱢᱤᱫᱴᱮᱡ ᱟᱨ ᱢᱩᱪᱟᱹᱫ ᱨᱮ ᱢᱤᱫᱴᱮᱡ ᱤᱧ ᱥᱮᱫ ᱠᱷᱚᱡ ᱟᱹᱰᱤ ᱠᱚᱢ ᱫᱟᱢᱟᱜ ᱠᱟᱛᱷᱟᱧ ᱨᱚᱲ ᱮᱫᱟ, ᱵᱚᱞᱮ ᱱᱚᱣᱟ ᱨᱮ ᱡᱤᱛᱱᱟ ᱤᱭᱩᱴᱩᱵᱟᱨ ᱵᱚᱱ ᱠᱟᱹᱢᱤᱭᱮᱫ ᱠᱟᱱ ᱥᱮ ᱯᱮ ᱠᱟᱹᱢᱤ ᱞᱟᱹᱜᱤᱫᱚᱜ ᱠᱟᱱ, ᱚᱱᱟ ᱢᱟ ᱟᱹᱰᱤ ᱢᱚᱡᱽ ᱠᱟᱛᱷᱟ ᱜᱮ᱾ ᱟᱫᱚ ᱟᱯᱱᱟ ᱟᱯᱱᱤ ᱡᱤᱢᱢᱮᱣᱟᱨᱤ ᱵᱩᱡᱷᱟᱹᱣ ᱛᱟᱵᱚᱱ ᱯᱮ, ᱚᱲᱟᱜ ᱨᱮ ᱪᱟᱞᱟᱣ ᱠᱟᱛᱮ ᱠᱚᱢ ᱥᱮ ᱢᱤᱫ ᱟᱛᱳ ᱠᱷᱚᱡ ᱟᱯᱮ ᱠᱩᱨᱩᱢᱩᱴᱩᱭ ᱯᱮ, ᱱᱚᱝᱠᱟᱱ ᱠᱩᱲᱤ ᱜᱤᱫᱽᱨᱟᱹ, ᱜᱚᱜᱚ ᱵᱟᱵᱟ ᱥᱮ ᱡᱟᱦᱟᱸᱭ ᱱᱚᱝᱠᱟᱱ ᱵᱮᱨᱳᱡᱽᱜᱟᱨ ᱦᱚᱲ, ᱛᱷᱚᱲᱟ ᱛᱷᱩᱲᱤ ᱯᱟᱲᱦᱟᱜ ᱠᱚ ᱵᱟᱲᱟᱭ, ᱩᱱᱠᱩ ᱠᱳᱥᱤᱥ ᱯᱮ ᱵᱚᱞᱮ ᱱᱚᱣᱟ ᱨᱮ ᱡᱚᱲᱟᱜ ᱞᱟᱹᱜᱤᱫ᱾ ᱟᱨ ᱱᱚᱣᱟ ᱫᱚ ᱵᱟᱝ ᱫᱚ ᱯᱚᱭᱥᱟ ᱞᱟᱜᱟᱜ ᱠᱟᱱᱟ, ᱵᱟᱝ ᱫᱚ ᱪᱮᱫ, ᱵᱟᱝᱠᱷᱟᱡ ᱢᱟᱹᱦᱱᱟᱹ ᱨᱮ 400-500 ᱴᱟᱠᱟ ᱯᱮ ᱠᱷᱚᱨᱪᱟ ᱜᱤᱰᱤ ᱠᱟᱜ ᱠᱟᱱᱟ ᱮᱴᱟᱜ ᱦᱚᱲᱟᱜ ᱵᱷᱤᱰᱤᱭᱳ ᱧᱮᱞᱛᱮ᱾ ᱟᱨ ᱢᱤᱫ ᱥᱚᱢᱚᱭ ᱱᱚᱝᱠᱟ ᱦᱤᱡᱩᱜᱼᱟ, ᱟᱜᱟᱨ ᱱᱤᱭᱟᱹ ᱨᱮ ᱯᱮ ᱤᱱᱵᱷᱚᱞᱵᱷ ᱞᱮᱱᱠᱷᱟᱡ, ᱠᱩᱨᱩᱢᱩᱴᱩ ᱞᱮᱠᱷᱟᱡ ᱯᱮ, ᱟᱯᱮᱭᱟᱜ ᱵᱷᱤᱰᱤᱭᱳ ᱧᱮᱞ ᱞᱟᱹᱜᱤᱫ ᱦᱚᱲ ᱠᱚ ᱛᱟᱨᱥᱟᱜᱼᱟ ᱟᱨ ᱥᱟᱶᱛᱮ ᱯᱚᱭᱥᱟ ᱦᱤᱡᱩᱜᱼᱟ᱾ ᱪᱮᱫᱟᱜ ᱛᱮ ᱤᱧᱤᱧ ᱠᱟᱹᱢᱤ ᱠᱟᱱᱟ, ᱱᱚᱣᱟ ᱨᱤᱧ ᱠᱟᱹᱢᱤ ᱛᱩᱞᱩᱡ ᱥᱚᱪᱟᱣ ᱫᱟᱲᱮᱭᱟᱜᱼᱟ ᱯᱮ, ᱤᱧ ᱪᱤᱠᱟᱛᱮ ᱥᱚᱢᱚᱭᱤᱧ ᱩᱰᱩᱝ ᱫᱟ᱾ ᱮᱱᱠᱷᱟᱱ 24 ᱜᱷᱚᱱᱴᱟ ᱨᱮᱱ ᱜᱩᱛᱤ ᱠᱟᱹᱱᱟᱹᱧ ᱤᱧ ᱫᱚ᱾ ᱟᱨ 24 ᱜᱷᱚᱱᱴᱟ ᱨᱮᱭᱟᱜ ᱫᱤᱱ ᱛᱟᱦᱮᱱ ᱠᱟᱱᱟ, ᱧᱤᱫᱟᱹ ᱛᱟᱦᱮᱱ ᱠᱟᱱᱟ᱾ ᱟᱫᱚ ᱯᱮ ᱥᱚᱪᱟᱣ ᱫᱟᱲᱮᱭᱟᱜ ᱠᱟᱱᱟ ᱛᱤᱱ ᱡᱚᱠᱷᱚᱡ ᱥᱚᱢᱚᱭᱤᱧ ᱩᱰᱩᱝ ᱫᱟ, ᱡᱚᱠᱷᱚᱡ ᱤᱧ ᱠᱟᱹᱢᱤᱭᱮᱫᱟ᱾ ᱟᱨ ᱱᱚᱣᱟ ᱨᱮ ᱵᱟᱹᱧ ᱞᱟᱹᱭ ᱫᱟᱲᱮᱭᱟᱜᱼᱟ ᱛᱤᱱᱟᱹᱜ ᱯᱚᱭᱥᱟ ᱢᱮᱱᱟᱜᱼᱟ, ᱠᱷᱩᱫ ᱱᱩᱠᱩ ᱠᱚ ᱞᱟᱹᱭ ᱫᱟᱲᱮᱭᱟᱜᱼᱟ᱾ ᱟᱨ ᱢᱳᱵᱟᱭᱤᱞ ᱠᱚᱨᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱯᱚᱭᱥᱟ᱾ ᱟᱫᱚ ᱚᱱᱟ ᱫᱚ ᱠᱩᱨᱩᱢᱩᱴᱩᱭ ᱯᱮ, ᱵᱮᱨᱳᱡᱽᱜᱟᱨ ᱟᱞᱚᱯᱮ ᱛᱟᱦᱮᱱ ᱛᱟᱵᱚᱱᱟ᱾ ᱟᱨ ᱠᱷᱟᱥ ᱠᱟᱨᱠᱮ ᱦᱟᱺᱰᱤ ᱯᱟᱹᱨᱣᱟᱹ ᱧᱩ ᱠᱟᱛᱮ ᱞᱟᱭᱤᱯᱷ ᱵᱟᱵᱚᱱ ᱵᱚᱨᱵᱟᱫᱟ᱾ ᱧᱩᱭ ᱜᱮᱭᱟᱵᱚᱱ ᱚᱠᱛᱮ ᱚᱠᱛᱮ ᱨᱮ᱾ ᱢᱤᱫᱴᱮᱡ ᱵᱮᱯᱟᱨᱤᱭᱟᱜ ᱦᱟᱞᱠᱟ ᱢᱟᱞᱠᱟᱧ ᱠᱟᱹᱴᱤᱡ ᱢᱟᱹᱴᱤᱡ ᱠᱟᱹᱦᱱᱤᱧ ᱞᱟᱹᱭ ᱟᱵᱚᱱ ᱠᱟᱱᱟ᱾ ᱩᱱᱤ ᱫᱤᱱᱟᱹᱢ ᱦᱤᱞᱳᱜ ᱚᱱᱠᱟ ᱜᱮ ᱵᱟᱨᱦᱮ ᱪᱟᱞᱟᱜᱼᱟᱭ, 2 ᱴᱟᱠᱟ ᱵᱤᱡᱽᱱᱮᱥ ᱟᱹᱜᱩᱭᱟᱭ, ᱠᱟᱢᱟᱣ ᱟᱹᱜᱩᱭᱟ, ᱟᱨ ᱚᱲᱟᱜ ᱨᱮᱱ ᱡᱩᱨᱤ ᱜᱚᱜᱚᱭ ᱮᱢᱟᱭᱟᱭ, ᱟᱨ ᱦᱮᱡ ᱠᱟᱛᱮ ᱩᱱᱤ ᱫᱚ ᱯᱩᱨᱟᱹ ᱦᱤᱥᱟᱹᱵ ᱮᱢᱟᱭᱟᱭ᱾ ᱛᱚ ᱢᱤᱫ ᱫᱤᱱ ᱫᱚ ᱱᱚᱝᱠᱟᱭᱮᱱᱟ, ᱩᱱᱤ ᱵᱤᱡᱽᱱᱮᱥ ᱦᱚᱸ ᱯᱚᱭᱥᱟ ᱠᱚᱢᱮ ᱠᱟᱢᱟᱣ ᱞᱮᱫᱟ ᱟᱨ 2 ᱴᱟᱠᱟ ᱨᱮᱭᱟᱜ ᱦᱟᱺᱰᱤ ᱧᱩ ᱠᱮᱫᱟᱭ᱾ ᱟᱫᱚ ᱥᱚᱪᱟᱣ ᱠᱮᱫᱟ, ᱩᱱᱤ ᱜᱚᱴᱟ ᱧᱤᱫᱟᱹ ᱯᱟᱨᱮᱥᱟᱱᱮ ᱛᱟᱦᱮᱱᱟᱭ, 2 ᱴᱟᱠᱟ ᱨᱮᱭᱟᱜ ᱦᱤᱥᱟᱹᱵ ᱤᱧ ᱨᱮᱱ ᱡᱩᱨᱤ ᱜᱚᱜᱚ ᱪᱤᱠᱟᱧ ᱮᱢᱟᱭᱟ? ᱟᱫᱚ ᱩᱱᱤ ᱥᱚᱪᱟᱣ ᱠᱮᱫᱟᱭ, ᱫᱚᱥᱟᱨ ᱦᱤᱞᱳᱜ ᱠᱚ ᱞᱩᱛᱩᱨ ᱨᱮ ᱥᱟᱵ ᱮᱱᱟᱭ, ᱵᱟᱝ ᱧᱩᱭ ᱨᱮᱦᱚᱸ ᱮᱠᱥᱴᱨᱟᱣᱟᱜ ᱤᱧ ᱧᱩᱭᱟ, 2 ᱯᱚᱭᱥᱟᱧ ᱠᱟᱢᱟᱣᱟ᱾ ᱢᱤᱫ ᱫᱤᱱ ᱦᱚᱸ ᱮᱴᱟᱜ ᱡᱟᱹᱛ ᱱᱚᱝᱠᱟ ᱵᱟᱹᱱᱩᱜ ᱛᱟᱠᱚᱣᱟ ᱡᱮ ᱵᱤᱱᱟᱹ ᱠᱟᱢᱟᱣ ᱛᱮ ᱵᱟᱠᱚ ᱛᱟᱦᱮᱱ ᱠᱟᱱᱟ᱾ ᱢᱤᱫᱴᱮᱡ ᱮᱠᱡᱟᱢᱯᱚᱞ, ᱢᱮᱞᱟ ᱴᱷᱮᱞᱟ ᱵᱚᱱ ᱪᱟᱞᱟᱜ ᱠᱟᱱᱟ, ᱥᱮ ᱱᱚᱰᱮ ᱢᱟ ᱢᱤᱫᱴᱮᱡ ᱟᱹᱰᱤ ᱠᱟᱹᱢᱤ ᱧᱩᱛᱩᱢ ᱵᱚᱱ ᱦᱮᱡ ᱠᱟᱱᱟ, ᱢᱮᱞᱟ ᱵᱚᱱ ᱪᱟᱞᱟᱜ ᱠᱟᱱᱟ, ᱯᱚᱭᱥᱟ ᱴᱟᱠᱟ ᱵᱚᱱ ᱫᱟᱱ ᱜᱤᱰᱤ ᱠᱟᱜ ᱠᱟᱱᱟ᱾ ᱢᱤᱫᱴᱮᱡ ᱯᱚᱨᱤᱵᱟᱨ ᱠᱷᱚᱱ ᱯᱟᱸᱪᱴᱤ ᱯᱚᱨᱤᱵᱟᱨ ᱠᱚ ᱪᱟᱞᱟᱜ ᱠᱟᱱᱟ, ᱠᱟᱹᱭᱥᱱᱚ ᱠᱚᱢ ᱥᱮ ᱠᱚᱢ 500 ᱴᱟᱠᱟ ᱵᱚᱱ ᱫᱟᱱ ᱦᱚᱴᱚ ᱠᱟᱱᱟ᱾ ᱟᱨ ᱮᱴᱟᱜ ᱡᱟᱹᱛ, ᱫᱤᱠᱩ ᱡᱟᱹᱛ, ᱪᱷᱟᱹᱛᱤᱠ ᱡᱟᱹᱛ, ᱩᱱᱠᱩ ᱯᱚᱭᱥᱟ ᱠᱟᱢᱟᱣ ᱠᱚ ᱪᱟᱞᱟᱜ ᱠᱟᱱᱟ᱾ ᱟᱫᱚ ᱵᱚᱭᱦᱟ ᱠᱚ ᱥᱟᱱᱟᱢ, ᱤᱧ ᱴᱷᱮᱡ ᱠᱷᱚᱡ ᱱᱚᱣᱟ ᱜᱮ ᱢᱤᱫᱴᱮᱡ ᱟᱨᱚᱡᱽ ᱢᱮᱱᱟᱜᱼᱟ, ᱟᱯᱮ ᱴᱷᱮᱱ ᱱᱮᱦᱚᱨ ᱢᱮᱱᱟᱜᱼᱟ, ᱠᱩᱨᱩᱢᱩᱴᱩᱭ ᱛᱟᱵᱚᱱ ᱯᱮ, ᱯᱚᱭᱥᱟ ᱜᱮ ᱥᱚᱵ ᱠᱩᱪ᱾ ᱱᱮᱛᱟᱨ ᱯᱮ ᱵᱟᱯᱮ ᱵᱟᱲᱟᱭᱟ ᱚᱠᱚᱭ ᱠᱚ ᱯᱩᱡᱟᱹ ᱠᱚ ᱠᱟᱱᱟ᱾ ᱥᱟᱱᱟᱢ ᱦᱚᱲ ᱵᱚᱱ ᱢᱮᱱᱟ, ᱤᱧ ᱫᱚᱧ ᱯᱷᱟᱞᱱᱟ ᱫᱷᱚᱨᱚᱢ ᱞᱮᱠᱟ ᱱᱚᱣᱟᱧ ᱯᱩᱡᱟᱹᱜ ᱠᱟᱱᱟ, ᱚᱠᱚᱭ ᱫᱟᱨᱮ ᱵᱩᱴᱟᱹ, ᱚᱠᱚᱭ ᱫᱚ ᱜᱚᱜᱚ ᱵᱟᱵᱟ, ᱚᱠᱚᱭ᱾ ᱞᱮᱠᱤᱱ ᱜᱟᱛᱮ ᱠᱚ, ᱥᱚᱵᱥᱮ ᱡᱟᱫᱟ ᱯᱩᱡᱟᱹ ᱨᱮᱭᱟᱜ ᱢᱟᱱᱭᱚᱛᱟ ᱵᱷᱮᱞᱩ ᱢᱮᱱᱟᱜᱼᱟ ᱯᱚᱭᱥᱟ᱾ ᱯᱚᱭᱥᱟ ᱠᱮ ᱵᱮᱜᱚᱨ ᱫᱩᱱᱤᱭᱟᱹ ᱨᱮ ᱪᱮᱫ ᱦᱚᱸ ᱵᱟᱝ ᱪᱤᱠᱟᱹᱜᱼᱟ᱾ ᱥᱤᱨᱤᱯ ᱜᱚᱜᱚ ᱵᱟᱵᱟ ᱵᱟᱫ ᱠᱟᱛᱮ ᱥᱟᱱᱟᱢ ᱦᱚᱲᱮᱢ ᱠᱤᱨᱤᱧ ᱫᱟᱲᱮᱭᱟᱠᱚᱣᱟ᱾ ᱟᱫᱚ ᱵᱟᱹᱧ ᱞᱟᱹᱭᱟ, ᱠᱟᱛᱷᱟ ᱟᱹᱰᱤ ᱡᱟᱹᱥᱛᱤ ᱠᱟᱱᱟ, ᱟᱞᱮ ᱦᱚᱸᱞᱮ ᱧᱤᱫᱟᱹᱜ ᱠᱟᱱᱟ, ᱟᱹᱰᱤ ᱥᱟᱺᱜᱤᱧ ᱞᱮ ᱪᱟᱞᱟᱜᱼᱟ᱾ ᱟᱫᱚ ᱵᱟᱥ ᱱᱤᱭᱟᱹ ᱪᱷᱳᱴᱟ ᱢᱳᱴᱟ ᱠᱟᱛᱷᱟᱧ ᱨᱚᱲ ᱜᱤᱰᱤ ᱠᱮᱫᱟ᱾ ᱢᱟ ᱟᱫᱚ, ᱢᱟ ᱛᱚᱵᱮ ᱟᱨ ᱵᱤᱫᱟᱹ ᱠᱚ ᱮᱢᱟᱣ ᱞᱮᱯᱮ ᱱᱤᱛ ᱫᱚ᱾ ᱦᱮᱸ, ᱢᱟ ᱛᱚᱵᱮ ᱡᱚᱛᱚ ᱠᱚ ᱟᱭᱢᱟ ᱥᱟᱨᱦᱟᱣ᱾ ᱟᱨ ᱱᱚᱜᱼᱚᱭ ᱵᱷᱤᱰᱤᱭᱳ ᱫᱚ ᱱᱤᱱ ᱢᱟᱨᱟᱝ ᱜᱮ ᱛᱟᱦᱮᱱ ᱠᱟᱱ ᱛᱟᱞᱮᱭᱟ᱾ ᱵᱟᱠᱤ ᱪᱮᱫ ᱞᱮᱠᱟ ᱯᱮ ᱵᱩᱡᱷᱟᱹᱣ ᱠᱮᱫᱟ? ᱵᱟᱠᱤ ᱱᱩᱠᱩ ᱦᱚᱸ ᱥᱟᱺᱜᱤᱧ ᱯᱮᱲᱟ ᱦᱚᱸ ᱟᱵᱚᱨᱮᱱ ᱡᱟᱦᱟᱸ ᱫᱚ ᱧᱮᱞ ᱩᱨᱩᱢᱮᱫ ᱠᱚ ᱜᱮᱭᱟ ᱯᱮ, ᱤᱧ ᱵᱷᱤᱰᱤᱭᱳ ᱯᱮ ᱧᱮᱞᱮᱫ ᱠᱷᱟᱡ ᱟᱹᱜᱩ ᱫᱚᱯᱮ ᱩᱨᱩᱢᱮᱫ ᱠᱚᱣᱟ᱾ ᱜᱷᱟᱹᱲᱤ ᱜᱷᱟᱹᱲᱤ ᱛᱤᱱᱟᱹᱜ ᱤᱧ ᱞᱟᱹᱭ ᱯᱮᱭᱟ, ᱩᱨᱩᱢᱮᱫ ᱠᱚ ᱜᱮᱭᱟ ᱯᱮ᱾ ᱟᱨ ᱱᱩᱠᱩ ᱠᱚᱦᱚᱸ ᱨᱩᱣᱟᱹᱲ ᱞᱟᱹᱜᱤᱫ ᱠᱚ, ᱤᱧ ᱢᱟ ᱫᱚᱦᱚ ᱢᱟᱧ ᱢᱮᱱᱮᱫ ᱜᱮ, ᱟᱫᱚ ᱵᱟᱠᱚ ᱛᱟᱦᱮᱱ ᱠᱟᱱᱟ᱾ ᱪᱚᱞᱚ ᱴᱷᱤᱠ ᱜᱮᱭᱟ, ᱢᱤᱞᱛᱮ ᱦᱮᱸ ᱫᱩᱵᱟᱨᱟ᱾ ᱤᱧ ᱦᱚᱸᱧ ᱥᱮᱴᱮᱨᱚᱜ ᱟᱹᱧ ᱟᱯᱮ ᱠᱚᱥᱮᱱ ᱩᱥᱟᱹᱨᱟ ᱜᱮ᱾ ᱦᱳᱭ, ᱢᱟ ᱛᱚᱵᱮ ᱵᱷᱤᱰᱤᱭᱳ ᱞᱮ ᱢᱩᱪᱟᱹᱫ ᱮᱫᱟ᱾ ᱡᱚᱛᱚ ᱠᱚ ᱟᱭᱢᱟ ᱥᱟᱨᱦᱟᱣ᱾